ᱥᱟᱱᱟᱢ ᱠᱚ ᱟᱹᱞᱤᱧᱟᱜ ᱥᱟᱹᱜᱩᱱ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, ᱞᱟᱭᱤᱯᱷ ᱪᱮᱧᱡᱽ ᱢᱳᱴᱤᱵᱷᱮᱥᱚᱱᱟᱞ᱾ ᱫᱩᱠ ᱢᱚᱱᱮᱨᱮ ᱱᱟᱥᱮ ᱥᱩᱠ, ᱟᱹᱲᱡᱷᱟᱹᱣ ᱡᱤᱣᱤ ᱠᱷᱚᱱ ᱱᱟᱥᱮ ᱥᱩᱥᱟᱹᱨ, ᱛᱟᱲᱟᱢ ᱦᱚᱨ ᱨᱮᱱᱟᱜ ᱪᱟᱝᱜᱟ ᱰᱟᱦᱟᱨ ᱠᱷᱚᱱ ᱵᱩᱜᱤ ᱦᱚᱨᱛᱮ ᱥᱩᱛᱩᱜ ᱯᱮ ᱞᱟᱹᱜᱤᱫ ᱮᱢ ᱠᱮᱜᱼᱟ ᱞᱤᱧ, ᱪᱟᱞ ᱠᱮᱜᱼᱟ ᱞᱤᱧ ᱟᱹᱞᱤᱧᱟᱜ ᱠᱟᱛᱷᱟ ᱱᱤᱢᱟᱹᱭ ᱛᱟᱨᱟᱥ᱾ ᱛᱚ ᱵᱚᱭᱦᱟ ᱢᱤᱥᱤ ᱠᱚ, ᱛᱮᱦᱮᱧ ᱟᱹᱰᱤ ᱢᱟᱨᱟᱝ ᱜᱩᱨᱩᱛᱛᱚᱯᱩᱨᱱᱚ ᱵᱷᱤᱰᱤᱭᱳ ᱟᱹᱜᱩ ᱠᱟᱛᱮ ᱟᱯᱮ ᱴᱷᱮᱱ ᱞᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱯᱮ ᱧᱮᱞ ᱞᱮᱠᱷᱟᱱ ᱟᱯᱮ ᱯᱮ ᱵᱟᱰᱟᱭ ᱫᱟᱲᱮᱭᱟᱜᱼᱟ ᱡᱮ ᱵᱟᱝ ᱟᱵᱚᱨᱮᱱ ᱟᱹᱫᱤᱵᱟᱹᱥᱤ ᱠᱚ ᱪᱤᱱᱛᱟᱹ ᱵᱷᱟᱵᱽᱱᱟ ᱛᱟᱵᱚᱱ ᱛᱤᱱᱟᱹᱝ ᱵᱚᱱ ᱟᱹᱨᱩ ᱯᱷᱮᱨᱟᱣ ᱠᱟᱜᱼᱟ᱾ ᱡᱩᱫᱤ ᱦᱚᱸ ᱪᱤᱱᱛᱟᱹ ᱵᱷᱟᱵᱽᱱᱟ ᱟᱹᱨᱩ ᱯᱷᱮᱨᱟᱣ ᱮᱱᱟ, ᱮᱱᱠᱷᱟᱱ ᱥᱚᱛ ᱢᱟᱨᱜᱚ ᱨᱮᱠᱚ ᱛᱟᱦᱮᱱ ᱵᱚᱸᱜᱟ ᱵᱩᱨᱩ ᱫᱚᱵᱚᱱ ᱰᱷᱤᱞᱟᱹᱣ ᱠᱮᱫ ᱠᱚᱣᱟ᱾ ᱟᱨ ᱮᱴᱟᱜ ᱦᱚᱲ ᱨᱮᱱ ᱵᱚᱸᱜᱟ ᱵᱩᱨᱩ ᱠᱚ ᱥᱮᱵᱟ ᱠᱟᱛᱮ ᱟᱵᱚᱣᱟᱜ ᱢᱚᱱᱮ ᱡᱤᱣᱤ ᱨᱮ ᱚᱦᱚᱝᱠᱟᱨ ᱛᱟᱵᱚᱱ ᱢᱟᱨᱟᱝ ᱟᱠᱟᱱᱟ᱾ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ, ᱫᱤᱥᱚᱢ ᱨᱮ ᱢᱮᱱᱟᱜ ᱠᱚ ᱢᱟᱨᱟᱝ ᱵᱚᱸᱜᱟ ᱵᱩᱨᱩ ᱫᱚ ᱚᱠᱚᱭ ᱠᱟᱱᱟ ᱠᱚ, ᱟᱨ ᱫᱷᱟᱹᱨᱛᱤ ᱫᱤᱥᱚᱢ ᱨᱮ ᱢᱮᱱᱟᱜ ᱢᱟᱨᱟᱝ ᱫᱷᱚᱨᱚᱢ ᱫᱚ ᱪᱮᱫ ᱠᱟᱱᱟ ᱢᱮᱱᱛᱮ᱾ ᱛᱚᱵᱮ ᱵᱷᱤᱰᱤᱭᱳ ᱮᱛᱚᱦᱚᱵ ᱢᱟᱲᱟᱝ ᱨᱮ ᱚᱠᱚᱭ ᱠᱚ ᱱᱚᱣᱟ ᱪᱮᱱᱮᱞ ᱱᱟᱣᱟ ᱠᱟᱛᱮ ᱯᱮ ᱵᱷᱤᱡᱤᱴ ᱟᱠᱟᱫ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱞ ᱱᱳᱴᱤᱯᱷᱤᱠᱮᱥᱚᱱ ᱜᱷᱟᱱᱴᱤ ᱥᱤᱞᱮᱠᱴ ᱛᱟᱵᱚᱱ ᱯᱮ᱾ ᱮᱱᱠᱷᱟᱱ ᱱᱚᱝᱠᱟ ᱜᱮ ᱱᱟᱣᱟ ᱱᱟᱣᱟ ᱢᱳᱴᱤᱵᱷᱮᱥᱚᱱᱟᱞ ᱵᱷᱤᱰᱤᱭᱳ ᱟᱯᱮ ᱯᱩᱭᱞᱩ ᱯᱮ ᱧᱟᱢ ᱫᱟᱲᱮᱭᱟᱜ ᱛᱟᱵᱚᱱᱟ᱾ ᱛᱚᱵᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱵᱷᱤᱰᱤᱭᱳ ᱫᱚᱵᱚᱱ ᱮᱛᱚᱦᱚᱵᱟ ᱢᱤᱫᱴᱟᱝ ᱠᱟᱹᱦᱱᱤ ᱞᱮᱠᱟᱛᱮ᱾ ᱛᱚ ᱵᱚᱭᱦᱟ ᱢᱤᱥᱤ ᱠᱚ, ᱱᱚᱣᱟ ᱫᱚ ᱢᱚᱱ ᱜᱚᱲᱦᱚᱱ ᱠᱟᱹᱦᱱᱤ ᱫᱚ ᱵᱟᱝ ᱠᱟᱱᱟ, ᱢᱤᱫᱴᱟᱝ ᱥᱟᱹᱨᱤ ᱠᱟᱹᱦᱱᱤ ᱠᱟᱱᱟ᱾ ᱥᱮᱫᱟᱭ ᱡᱩᱜᱽ ᱨᱮᱱᱟᱜ ᱠᱟᱛᱷᱟ᱾ ᱢᱤᱫᱴᱟᱝ ᱢᱩᱥᱚᱞᱢᱟᱱ ᱨᱟᱡᱽᱡᱚ ᱨᱮ ᱢᱤᱫᱴᱟᱝ ᱵᱤᱨ ᱦᱚᱲᱮ ᱛᱟᱦᱮᱸ ᱠᱟᱱᱟ᱾ ᱨᱟᱡᱟ ᱠᱷᱚᱵᱚᱨᱮ ᱧᱟᱢ ᱠᱮᱫᱟ ᱡᱮ ᱵᱟᱝ, ᱟᱡᱟᱜ ᱫᱤᱥᱚᱢ ᱨᱮᱱ ᱥᱟᱱᱟᱢ ᱢᱟᱹᱱᱢᱤ ᱢᱩᱥᱚᱞᱢᱟᱱ ᱵᱚᱸᱜᱟ ᱟᱞᱞᱟ ᱫᱚ ᱢᱟᱨᱟᱝ ᱵᱚᱸᱜᱟ ᱢᱮᱱᱛᱮ ᱠᱚ ᱢᱟᱱᱟᱣᱮ ᱠᱟᱱᱟ᱾ ᱢᱮᱱᱠᱷᱟᱱ ᱵᱤᱨ ᱦᱚᱲ ᱫᱚ ᱩᱱᱤ ᱟᱞᱞᱟ ᱫᱚ ᱵᱟᱝ ᱢᱟᱱᱟᱣ ᱠᱟᱛᱮ ᱟᱡ ᱫᱚ ᱥᱤᱨᱡᱚᱱ ᱜᱮ ᱢᱟᱨᱟᱝ ᱵᱚᱸᱜᱟ ᱢᱮᱱᱛᱮ ᱢᱟᱱᱟᱣᱮ ᱠᱟᱱᱟ᱾ ᱮᱱᱠᱷᱟᱱ ᱨᱟᱡᱟ ᱮᱫᱽᱨᱮᱭᱮᱱᱟ, ᱢᱚᱱᱛᱨᱤ ᱟᱫᱮᱥ ᱟᱫᱮᱭᱟᱭ, "ᱩᱱᱤ ᱵᱤᱨ ᱦᱚᱲ ᱥᱟᱵ ᱟᱹᱜᱩᱭᱮᱯᱮ, ᱟᱡ ᱨᱟᱡᱽ ᱫᱚᱨᱵᱟᱨ ᱨᱮᱵᱚᱱ ᱫᱩᱲᱩᱵᱼᱟ ᱟᱨ ᱚᱱᱟ ᱫᱚᱨᱵᱟᱨ ᱨᱮ ᱩᱱᱤ ᱥᱚᱫᱚᱨᱮᱯᱮ᱾ ᱪᱮᱫ ᱠᱷᱟᱹᱛᱤᱨ ᱢᱩᱥᱚᱞᱢᱟᱱ ᱨᱟᱡᱽᱡᱚ ᱨᱮ ᱛᱟᱦᱮᱸ ᱠᱟᱛᱮ ᱟᱞᱞᱟ ᱵᱷᱚᱜᱚᱵᱟᱱ ᱵᱟᱭ ᱢᱟᱱᱟᱣᱮ ᱠᱟᱱᱟ, ᱚᱱᱟ ᱨᱮᱱᱟᱜ ᱵᱤᱪᱟᱹᱨ ᱦᱩᱭᱩᱜᱼᱟ᱾" ᱨᱟᱡᱟᱣᱟᱜ ᱟᱫᱮᱥ ᱞᱮᱠᱟᱛᱮ ᱵᱤᱨ ᱦᱚᱲ ᱠᱚ ᱥᱟᱵ ᱟᱹᱜᱩ ᱠᱮᱫᱮᱭᱟ᱾ ᱟᱨ ᱫᱚᱨᱵᱟᱨ ᱠᱚ ᱫᱩᱲᱩᱵ ᱮᱱᱟ᱾ ᱫᱚᱨᱵᱟᱨ ᱨᱮ ᱨᱟᱡᱟᱭ ᱠᱩᱞᱤ ᱠᱟᱱᱟ, "ᱛᱚᱵᱮ ᱫᱤᱥᱚᱢ ᱨᱤᱱᱤᱡ ᱢᱟᱨᱟᱝ ᱵᱚᱸᱜᱟ ᱫᱚ ᱚᱠᱚᱭ?" ᱵᱤᱨ ᱦᱚᱲᱮ ᱢᱮᱱ ᱠᱮᱫᱟ, "ᱢᱚᱦᱟᱨᱟᱡᱽ, ᱫᱤᱥᱚᱢ ᱨᱤᱱᱤᱡ ᱢᱟᱨᱟᱝ ᱵᱚᱸᱜᱟ ᱫᱚ ᱥᱤᱨᱡᱚᱱ ᱠᱟᱱᱟᱭ᱾ ᱥᱤᱨᱡᱚᱱ ᱵᱟᱫᱮ ᱱᱚᱣᱟ ᱫᱷᱟᱹᱨᱛᱤ ᱫᱤᱥᱚᱢ ᱨᱮ ᱢᱟᱨᱟᱝ ᱵᱚᱸᱜᱟ ᱢᱮᱱᱛᱮ ᱫᱚ ᱪᱤᱞᱤ ᱦᱚᱸ ᱵᱟᱹᱱᱩᱜ ᱠᱚᱣᱟ᱾" ᱨᱟᱡᱟᱭ ᱢᱮᱱ ᱮᱫᱟ, "ᱩᱱᱤ ᱥᱤᱨᱡᱚᱱ ᱵᱚᱸᱜᱟ ᱫᱚ ᱚᱠᱟᱨᱮ ᱢᱮᱱᱟᱭᱟ? ᱫᱮᱠᱷᱟᱣ ᱫᱟᱲᱮᱭᱟᱞᱮᱭᱟᱢ ᱚᱠᱟ ᱞᱮᱠᱟᱱᱟᱭ ᱢᱮᱱᱛᱮ? ᱧᱮᱞ ᱦᱚᱪᱚ ᱫᱟᱲᱮᱭᱟᱞᱮᱭᱟᱢ ᱚᱠᱟ ᱞᱮᱠᱟᱱ ᱟᱡᱟᱜ ᱨᱩᱯ ᱜᱚᱲᱦᱚᱱ ᱛᱟᱭ?" ᱟᱫᱚ ᱵᱤᱨ ᱦᱚᱲᱮ ᱢᱮᱱ ᱠᱮᱫᱟ, "ᱢᱚᱦᱟᱨᱟᱡᱽ, ᱚᱱᱠᱟ ᱢᱟ ᱥᱤᱨᱡᱚᱱ ᱵᱚᱸᱜᱟ ᱦᱟᱜ ᱢᱟ ᱴᱷᱟᱹᱣᱠᱟᱹ ᱴᱷᱤᱠᱟᱹᱱᱟ ᱵᱟᱹᱱᱩᱜ ᱟᱱᱟᱝ᱾ ᱛᱚᱛᱷᱟᱯᱤ ᱡᱩᱫᱤ ᱯᱮ ᱢᱮᱱᱮᱜᱼᱟ, ᱤᱧ ᱯᱨᱚᱢᱟᱬ ᱞᱮᱠᱟᱛᱤᱧ ᱫᱮᱠᱷᱟᱣ ᱫᱟᱲᱮᱭᱟᱯᱮᱭᱟ᱾" ᱮᱱᱠᱷᱟᱱ ᱨᱟᱡᱟᱭ ᱢᱮᱱ ᱠᱮᱫᱟ, "ᱡᱩᱫᱤ ᱯᱨᱚᱢᱟᱬ ᱞᱮᱠᱟᱛᱮᱢ ᱫᱮᱠᱷᱟᱣ ᱫᱟᱲᱮᱭᱟᱞᱮᱭᱟ, ᱛᱚᱵᱮ ᱢᱟ ᱱᱤᱛ ᱜᱮ ᱫᱮᱠᱷᱟᱣ ᱟᱞᱮ ᱢᱮ᱾" ᱟᱫᱚ ᱵᱤᱨ ᱦᱚᱲᱮ ᱢᱮᱱ ᱠᱮᱜᱼᱟ, "ᱫᱟᱜ, ᱵᱩᱞᱩᱝ ᱟᱨ ᱛᱚᱣᱟ ᱟᱹᱜᱩᱣᱟᱹᱧ ᱯᱮ᱾" ᱟᱡᱟᱜ ᱠᱟᱛᱷᱟ ᱞᱮᱠᱟᱛᱮ ᱫᱟᱜ, ᱵᱩᱞᱩᱝ, ᱛᱚᱣᱟ ᱥᱮᱴᱮᱨᱮᱱᱟ᱾ ᱟᱹᱜᱩ ᱛᱟᱭᱚᱢ ᱥᱟᱱᱟᱢ ᱦᱚᱲᱮ ᱠᱩᱞᱤᱭᱮᱫ ᱠᱚᱣᱟ, "ᱱᱚᱣᱟ ᱪᱮᱫ ᱠᱟᱱᱟ?" "ᱵᱟᱝ ᱫᱟᱜ ᱠᱟᱱᱟ᱾" "ᱱᱚᱣᱟ ᱪᱮᱫ ᱠᱟᱱᱟ?" "ᱵᱟᱝ ᱵᱩᱞᱩᱝ ᱠᱟᱱᱟ᱾" "ᱟᱨ ᱱᱚᱣᱟ ᱪᱮᱫ ᱠᱟᱱᱟ?" "ᱛᱚᱣᱟ ᱠᱟᱱᱟ᱾" ᱯᱩᱭᱞᱩ ᱫᱚ ᱫᱟᱜ ᱟᱨ ᱵᱩᱞᱩᱝ ᱢᱤᱫᱴᱷᱮᱱᱮ ᱢᱮᱥᱟ ᱠᱮᱫ ᱯᱚᱨᱮ ᱯᱷᱮᱴᱟ ᱯᱷᱮᱴᱤ ᱠᱮᱫᱟ᱾ ᱤᱱᱟᱹ ᱛᱟᱭᱚᱢ ᱟᱨᱦᱚᱸᱭ ᱠᱩᱞᱤ ᱠᱮᱫ ᱠᱚᱣᱟ, "ᱱᱚᱣᱟ ᱫᱚ ᱪᱮᱫ ᱠᱟᱱᱟ?" ᱡᱷᱚᱛᱚ ᱦᱚᱲ ᱪᱤᱱᱛᱟᱹᱭᱮᱱᱟ ᱠᱚ᱾ ᱛᱤᱱ ᱡᱚᱦᱚᱜ ᱚᱞᱜᱟ ᱚᱞᱜᱟ ᱛᱟᱦᱮᱸ ᱠᱟᱱᱟ, ᱩᱱ ᱡᱚᱦᱚᱜ ᱫᱟᱜ ᱟᱨ ᱵᱩᱞᱩᱝ ᱚᱞᱜᱟ ᱚᱞᱜᱟ ᱧᱩᱛᱩᱢ ᱛᱟᱦᱮᱸ ᱠᱟᱱᱟ᱾ ᱵᱩᱞᱩᱝ ᱫᱟᱜ ᱨᱮ ᱢᱮᱥᱟᱭᱮᱱ ᱛᱟᱭᱚᱢ ᱪᱮᱫ ᱦᱩᱭᱩᱜᱼᱟ? ᱟᱫᱚ ᱵᱤᱨ ᱦᱚᱲᱮ ᱞᱟᱹᱭ ᱵᱩᱡᱷᱟᱹᱣᱟᱫ ᱠᱚᱣᱟ, "ᱱᱚᱣᱟ ᱫᱚ ᱵᱩᱞᱩᱝ ᱫᱟᱜ ᱠᱚ ᱢᱮᱛᱟᱜᱼᱟ᱾" ᱴᱷᱤᱠ ᱡᱮᱢᱤᱛᱤ ᱵᱩᱞᱩᱝ ᱫᱟᱜ ᱨᱮ ᱢᱮᱥᱟᱭᱮᱱᱟ, ᱥᱤᱨᱡᱚᱱ ᱵᱚᱸᱜᱟ ᱦᱚᱸ ᱚᱱᱠᱟ ᱜᱮ ᱥᱟᱱᱟᱢᱟᱜ ᱡᱤᱱᱤᱥ ᱨᱮ ᱥᱟᱱᱟᱢ ᱯᱟᱲᱟ ᱜᱮ ᱢᱮᱥᱟ ᱠᱟᱛᱮ ᱢᱮᱱᱟᱭᱟ᱾ ᱤᱱᱟᱹ ᱛᱟᱭᱚᱢ ᱛᱚᱣᱟ ᱫᱮᱠᱷᱟᱣ ᱠᱟᱛᱮ ᱠᱩᱞᱤᱭᱮᱫ ᱠᱚᱣᱟ, "ᱱᱚᱣᱟ ᱛᱚᱣᱟ ᱠᱷᱚᱱ ᱪᱮᱫ ᱠᱚ ᱧᱟᱢᱚᱜᱼᱟ?" ᱟᱫᱚ ᱢᱚᱱᱛᱨᱤ ᱢᱮᱱ ᱠᱮᱫᱟᱭ, "ᱞᱚᱦᱚᱬᱤ, ᱜᱷᱤᱭᱚ, ᱫᱚᱦᱤ, ᱪᱷᱮᱱᱟ ᱮᱢᱟᱱ ᱠᱚ ᱧᱟᱢᱚᱜᱼᱟ᱾" "ᱛᱚᱵᱮ ᱪᱮᱫ ᱱᱚᱣᱟ ᱠᱚᱫᱚ ᱞᱟᱜᱮ ᱜᱮ ᱧᱟᱢᱚᱜᱼᱟ?" ᱟᱫᱚ ᱢᱚᱱᱛᱨᱤ ᱢᱮᱱ ᱠᱮᱫᱟᱭ, "ᱵᱟᱝᱟ, ᱱᱚᱣᱟ ᱠᱚ ᱡᱤᱱᱤᱥ ᱫᱚ ᱞᱟᱜᱮ ᱫᱚ ᱵᱟᱭ ᱧᱟᱢᱚᱜᱼᱟ᱾" ᱟᱫᱚ ᱵᱤᱨ ᱦᱚᱲᱮ ᱢᱮᱱ ᱠᱮᱜᱼᱟ, "ᱛᱚᱣᱟ ᱠᱷᱚᱱ ᱡᱮᱢᱚᱱ ᱞᱚᱦᱚᱬᱤ, ᱜᱷᱤᱭᱚ, ᱫᱚᱦᱤ, ᱪᱷᱮᱱᱟ ᱢᱤᱫᱴᱟᱝ ᱯᱨᱚᱥᱮᱥ ᱠᱟᱛᱮ ᱵᱮᱱᱟᱣ ᱧᱟᱢᱚᱜᱼᱟ, ᱥᱤᱨᱡᱚᱱ ᱵᱚᱸᱜᱟ ᱦᱚᱸ ᱚᱱᱠᱟ ᱜᱮ ᱢᱤᱫᱴᱟᱝ ᱜᱮᱭᱟᱭ᱾ ᱢᱮᱱᱠᱷᱟᱱ ᱟᱡᱟᱜ ᱥᱤᱨᱡᱚᱱ ᱚᱝᱥᱟᱨ ᱚᱞᱜᱟ ᱚᱞᱜᱟ ᱨᱩᱯ ᱛᱮᱭ ᱧᱟᱢᱚᱜᱼᱟ᱾ ᱡᱮᱢᱚᱱ ᱨᱟᱡᱟ ᱴᱷᱮᱱ ᱨᱟᱡᱟ ᱨᱩᱯ ᱨᱮ, ᱢᱚᱱᱛᱨᱤ ᱴᱷᱮᱱ ᱢᱚᱱᱛᱨᱤ ᱨᱩᱯ ᱨᱮ, ᱯᱨᱚᱡᱟ ᱴᱷᱮᱱ ᱯᱨᱚᱡᱟ ᱨᱩᱯ ᱨᱮ, ᱱᱚᱣᱟ ᱨᱟᱡᱽ ᱢᱚᱦᱚᱞ ᱨᱮ ᱢᱤᱫᱴᱟᱝ ᱢᱚᱦᱚᱞ ᱨᱩᱯ ᱨᱮ, ᱫᱟᱜ ᱨᱮ ᱫᱟᱜ ᱨᱩᱯ ᱨᱮ, ᱫᱟᱨᱮ ᱨᱮ ᱫᱟᱨᱮ ᱨᱩᱯ ᱨᱮ, ᱟᱨ ᱵᱩᱨᱩ ᱫᱷᱤᱨᱤ ᱨᱮ ᱵᱩᱨᱩ ᱫᱷᱤᱨᱤ ᱨᱩᱯ ᱨᱮ᱾ ᱱᱚᱣᱟ ᱫᱷᱟᱹᱨᱛᱤ ᱨᱮ ᱡᱟᱦᱟᱸ ᱜᱮ ᱡᱤᱵᱽ ᱡᱤᱭᱟᱹᱞᱤ, ᱯᱚᱥᱩ ᱯᱟᱹᱠᱷᱤ, ᱢᱟᱱᱣᱟ ᱢᱮᱱᱟᱜ ᱠᱚᱣᱟ, ᱡᱷᱚᱛᱚ ᱜᱮ ᱥᱤᱨᱡᱚᱱ ᱨᱮᱱ ᱵᱷᱤᱱᱱᱟᱹ ᱵᱷᱤᱱᱱᱟᱹ, ᱚᱱᱟ ᱫᱚ ᱢᱤᱫᱴᱟᱝ ᱥᱤᱨᱡᱚᱱᱟᱜ ᱨᱩᱯ ᱢᱚᱦᱚᱨ ᱠᱟᱱᱟ᱾ ᱥᱮᱨᱢᱟ ᱨᱮ, ᱫᱷᱟᱹᱨᱛᱤ ᱨᱮ, ᱥᱚᱨᱚᱜᱽ ᱨᱮ, ᱯᱟᱛᱟᱞ ᱨᱮ, ᱦᱚᱭ ᱨᱮ, ᱦᱟᱣᱟ ᱨᱮ, ᱥᱟᱱᱟᱢ ᱯᱟᱲᱟ ᱜᱮ ᱟᱡᱟᱜ ᱨᱩᱯ ᱜᱚᱲᱦᱚᱱ, ᱢᱮᱱᱠᱷᱟᱱ ᱢᱤᱫᱴᱟᱝ ᱴᱷᱟᱹᱣᱠᱟᱹ ᱴᱷᱤᱠᱟᱹᱱᱟ ᱠᱟᱛᱮ ᱫᱚ ᱵᱟᱹᱱᱩᱜ ᱟᱱᱟᱝ᱾ ᱱᱚᱣᱟ ᱠᱚ ᱠᱟᱛᱷᱟ ᱵᱤᱨ ᱦᱚᱲ ᱴᱷᱮᱱ ᱠᱷᱚᱱ ᱟᱸᱡᱚᱢ ᱠᱮᱫ ᱛᱟᱭᱚᱢ, ᱨᱟᱡᱟᱭ ᱩᱭᱦᱟᱹᱨ ᱪᱤᱱᱛᱟᱹ ᱠᱮᱫᱼᱟ, ᱵᱟᱝᱟ, ᱥᱟᱹᱨᱤᱜᱮ ᱱᱩᱭ ᱵᱤᱨ ᱦᱚᱲ ᱫᱚ ᱥᱟᱹᱨᱤ ᱠᱟᱛᱷᱟ ᱜᱮ ᱢᱮᱱᱮᱫᱼᱟᱭ᱾ ᱟᱫᱚ ᱟᱡᱟᱜ ᱢᱤᱫᱴᱟᱝ ᱠᱚᱱᱯᱷᱤᱭᱩᱡᱽ ᱛᱟᱦᱮᱸᱭᱮᱱᱟ᱾ ᱠᱩᱞᱤ ᱠᱮᱫᱮᱭᱟᱭ ᱡᱮ, ᱛᱚᱵᱮ ᱢᱟᱨᱟᱝ ᱵᱚᱸᱜᱟ ᱫᱚ ᱚᱠᱚᱭᱮ ᱦᱩᱭ ᱠᱚᱜᱼᱟ? ᱟᱫᱚ ᱵᱤᱨ ᱦᱚᱲ ᱞᱟᱹᱭ ᱠᱮᱫᱼᱟᱭ, ᱟᱹᱵᱤᱱ ᱨᱤᱱ ᱢᱟᱨᱟᱝ ᱵᱚᱸᱜᱟ ᱫᱚ ᱟᱹᱵᱤᱱ ᱨᱤᱱ ᱟᱭᱳ ᱵᱟᱵᱟ, ᱤᱧ ᱨᱤᱱ ᱢᱟᱨᱟᱝ ᱵᱚᱸᱜᱟ ᱫᱚ ᱤᱧ ᱨᱤᱱ ᱟᱭᱳ ᱵᱟᱵᱟ᱾ ᱚᱱᱠᱟᱜᱮ ᱫᱷᱟᱹᱨᱛᱤ ᱨᱤᱱ ᱡᱟᱦᱟᱸ ᱜᱮ ᱡᱤᱵᱽ ᱡᱤᱭᱟᱹᱞᱤ ᱠᱚ ᱢᱮᱱᱟᱜ ᱠᱚ, ᱩᱱᱠᱩ ᱨᱤᱱ ᱢᱟᱨᱟᱝ ᱵᱚᱸᱜᱟ ᱫᱚ ᱟᱠᱚᱨᱤᱱ ᱟᱭᱳ ᱵᱟᱵᱟ ᱟᱨ ᱵᱟᱝ ᱡᱟᱱᱟᱢ ᱫᱟᱛᱟ, ᱡᱟᱦᱟᱸᱭ ᱵᱚᱱ ᱢᱮᱛᱟ ᱠᱚᱣᱟ ᱥᱤᱨᱡᱚᱱᱤᱭᱟᱹ ᱢᱮᱱᱛᱮ᱾ ᱪᱮᱫᱟᱜ ᱥᱮ ᱩᱱᱤ ᱡᱟᱱᱟᱢ ᱫᱟᱛᱟ ᱴᱷᱮᱱ ᱠᱷᱚᱱ ᱜᱮ ᱟᱵᱚ ᱫᱚᱵᱚᱱ ᱥᱤᱨᱡᱚᱱ ᱟᱠᱟᱱᱟ ᱟᱨ ᱩᱱᱤ ᱜᱮ ᱟᱵᱚ ᱫᱚᱭ ᱥᱤᱨᱡᱚᱱ ᱟᱠᱟᱫ ᱵᱚᱱᱟ᱾ ᱩᱱᱤ ᱜᱮ ᱟᱵᱚᱭᱤᱡ ᱫᱚ ᱢᱟᱨᱟᱝ ᱵᱚᱸᱜᱟ ᱠᱟᱱᱟᱭ᱾ ᱱᱩᱱᱟᱹᱝ ᱫᱟᱢᱟᱱ ᱥᱟᱹᱨᱤ ᱠᱟᱛᱷᱟ ᱟᱸᱡᱚᱢ ᱠᱮᱫ ᱛᱟᱭᱚᱢ, ᱨᱟᱡᱽ ᱵᱤᱨ ᱦᱚᱲ ᱫᱚ ᱟᱡᱟᱜ ᱨᱟᱡᱽ ᱯᱨᱟᱥᱟᱫᱽ ᱨᱮ ᱫᱚᱦᱚᱭ ᱨᱮᱱᱟᱜ ᱮ ᱨᱤᱠᱟᱹ ᱠᱮᱫᱼᱟ ᱟᱨ ᱩᱱᱤᱭᱟᱜ ᱥᱟᱹᱨᱤ ᱠᱟᱛᱷᱟ ᱥᱟᱱᱟᱢ ᱦᱚᱲ ᱠᱚ ᱞᱟᱹᱭ ᱟᱸᱡᱚᱢ ᱟᱠᱚ ᱞᱟᱹᱜᱤᱫ ᱮ ᱪᱤᱱᱛᱟᱹ ᱵᱷᱟᱵᱽᱱᱟ ᱠᱮᱫᱼᱟ᱾ ᱟᱫᱚ ᱤᱱᱟᱹ ᱦᱤᱞᱳᱜ ᱠᱷᱚᱱ ᱜᱮ ᱨᱟᱡᱟ ᱫᱚ ᱩᱱᱤ ᱵᱤᱨ ᱦᱚᱲ ᱟᱡᱟᱜ ᱨᱟᱡᱽ ᱯᱨᱟᱥᱟᱫᱽ ᱨᱮ ᱫᱚᱦᱚ ᱠᱮᱫᱮᱭᱟᱭ ᱟᱨ ᱩᱱᱤᱭᱟᱜ ᱚᱱᱟ ᱥᱟᱹᱨᱤ ᱠᱟᱛᱷᱟ ᱠᱚᱫᱚ ᱥᱟᱱᱟᱢ ᱦᱚᱲ ᱠᱚᱭ ᱟᱸᱡᱚᱢᱟᱫ ᱠᱚᱣᱟ᱾ ᱩᱱᱤᱭᱟᱜ ᱚᱱᱟ ᱥᱟᱹᱨᱤ ᱠᱟᱛᱷᱟ ᱜᱮ ᱵᱤᱨᱵᱚᱞ ᱢᱮᱱᱛᱮ ᱠᱚ ᱢᱮᱛᱟᱦᱟᱫᱼᱟ᱾ ᱟᱨ ᱩᱱᱤ ᱦᱚᱲ ᱦᱚᱸ ᱩᱱ ᱠᱷᱚᱱ ᱜᱮ ᱩᱱᱤ ᱵᱤᱨ ᱦᱚᱲ ᱫᱚ ᱵᱤᱨᱵᱚᱞ ᱢᱮᱱᱛᱮ ᱵᱚᱞᱟᱣ ᱮᱱᱟᱭ᱾ ᱟᱥᱟᱭᱟᱹᱧ ᱱᱚᱣᱟ ᱵᱷᱤᱰᱤᱭᱳ ᱟᱵᱚ ᱥᱟᱱᱟᱢ ᱠᱚ ᱞᱟᱹᱜᱤᱫ ᱛᱮ ᱟᱹᱰᱤ ᱜᱩᱨᱩᱛᱛᱚᱯᱩᱨᱱᱚ ᱟᱱᱟ᱾ ᱛᱚᱵᱮ ᱵᱚᱭᱦᱟ ᱢᱤᱥᱤ ᱠᱚ, ᱱᱚᱣᱟ ᱵᱷᱤᱰᱤᱭᱳ ᱧᱮᱞ ᱛᱟᱭᱚᱢ ᱱᱤᱦᱟᱹᱛᱤ ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ ᱡᱮ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱜᱼᱟ᱾ ᱟᱨ ᱢᱤᱫᱴᱟᱝ ᱠᱟᱛᱷᱟ, ᱟᱯᱮ ᱠᱚᱴᱷᱮᱱ ᱠᱷᱚᱱᱟᱜ ᱢᱩᱪᱟᱹᱫ ᱱᱮᱦᱚᱨ ᱡᱮ ᱟᱵᱚᱣᱟᱜ ᱥᱟᱹᱨᱤ ᱫᱷᱚᱨᱚᱢ ᱫᱚ ᱪᱮᱫ ᱦᱩᱭ ᱠᱚᱜᱼᱟ, ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ᱾ ᱛᱚᱵᱮ ᱵᱚᱭᱦᱟ ᱢᱤᱥᱤ ᱠᱚ, ᱛᱮᱦᱮᱧ ᱞᱟᱹᱜᱤᱫ ᱛᱮᱫᱚ ᱵᱤᱫᱟᱹᱭ ᱮᱢᱟᱞᱤᱧ ᱯᱮ᱾ ᱟᱯᱮ ᱠᱚ ᱥᱟᱞᱟᱜ ᱫᱩᱥᱨᱟᱹ ᱧᱮᱯᱮᱞ ᱧᱟᱯᱟᱢ ᱨᱚᱯᱚᱲ ᱦᱩᱭᱩᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ, ᱵᱟᱭ ᱵᱟᱭ᱾